ᱦᱮᱞᱳ ᱯᱷᱨᱮᱱᱰ, ᱤᱧ ᱚᱥᱳᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱭᱩᱴᱩᱵᱽ ᱪᱮᱱᱮᱞ ᱛᱮ᱾ ᱛᱚ ᱯᱷᱨᱮᱱᱰ, ᱛᱮᱦᱮᱧ ᱱᱚᱣᱟ ᱵᱷᱤᱰᱤᱭᱳ ᱨᱮ ᱟᱯᱮᱧ ᱞᱟᱹᱭ ᱟᱠᱟᱫ ᱯᱮᱭᱟ ᱡᱟᱦᱟᱸ ᱠᱤ ᱟᱯᱮ ᱦᱚ ᱞᱮᱝᱜᱩᱭᱮᱡᱽ ᱛᱮ ᱟᱯᱮ ᱯᱮ ᱪᱮᱫ ᱠᱮᱭᱟ ᱚᱞ᱾ ᱛᱚ ᱫᱮᱞᱟ ᱵᱚ, ᱱᱚᱣᱟ ᱵᱷᱤᱰᱤᱭᱳ ᱧᱮᱞ ᱞᱟᱦᱟᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱮ ᱴᱷᱮᱱ ᱥᱮᱴᱮᱨᱚᱜ ᱞᱟᱹᱜᱤᱫ ᱛᱮ᱾ ᱡᱟᱦᱟᱸ ᱡᱚ ᱯᱩᱭᱞᱩ ᱤᱧ ᱵᱷᱤᱰᱤᱭᱳᱧ ᱵᱮᱱᱟᱣ ᱞᱮᱫᱼᱟ ᱦᱚ ᱞᱮᱝᱜᱩᱭᱮᱡᱽ ᱡᱚ ᱠᱤᱯᱮᱰ ᱤᱫᱤ ᱠᱟᱛᱮ, ᱛᱚ ᱚᱱᱟ ᱫᱚ ᱛᱤᱱᱟᱹᱜ ᱜᱟᱱ ᱢᱳᱵᱟᱭᱤᱞ ᱨᱮ ᱵᱟᱭ ᱥᱳᱭᱮᱫᱼᱟ ᱠᱚ ᱠᱚᱢᱮᱱᱴ ᱟᱠᱟᱫ᱾ ᱛᱚ ᱚᱱᱟ ᱫᱚ ᱟᱯᱮ ᱪᱮᱫ ᱞᱮᱠᱟ ᱨᱮ ᱵᱟᱭ ᱥᱳᱭᱮᱫᱼᱟ, ᱟᱯᱮ ᱡᱚ TTF ᱯᱮ ᱤᱭᱩᱡᱽ ᱮᱫᱼᱟ, ᱚᱱᱟ ᱟᱯᱮ ᱵᱟᱭ ᱥᱟᱯᱳᱨᱴ ᱮᱫᱼᱟ ᱟᱯᱮᱭᱟᱜ ᱢᱳᱵᱟᱭᱤᱞ ᱨᱮ, ᱚᱱᱟ ᱤᱠᱷᱟᱹᱛᱮ ᱟᱯᱮ ᱚᱸᱰᱮ ᱵᱟᱯᱮ ᱤᱱᱥᱴᱚᱞ ᱫᱟᱲᱮᱭᱟᱜ ᱠᱟᱱᱟ᱾ ᱛᱚ ᱚᱱᱟ TTF ᱡᱚᱛᱚ ᱢᱳᱵᱟᱭᱤᱞ ᱨᱮᱫᱚ ᱵᱟᱭ ᱥᱟᱯᱳᱨᱴᱟ, ᱛᱤᱱᱟᱹᱜ ᱜᱟᱱ ᱢᱳᱵᱟᱭᱤᱞ ᱨᱮ ᱥᱟᱯᱳᱨᱴᱟᱭ᱾ ᱛᱚ ᱫᱮᱞᱟ ᱵᱚ, ᱛᱮᱦᱮᱧ ᱱᱚᱣᱟ ᱡᱚ ᱡᱟᱦᱟᱸᱧ ᱞᱟᱹᱭ ᱟᱯᱮ ᱠᱟᱱᱟ, ᱟᱯᱮ ᱦᱚ ᱞᱮᱝᱜᱩᱭᱮᱡᱽ ᱛᱮ ᱪᱮᱫ ᱞᱮᱠᱟ ᱨᱮᱯᱮ ᱪᱮᱫ ᱠᱮᱭᱟ ᱵᱟ ᱵᱷᱟᱥᱟ ᱟᱯᱮ ᱪᱮᱫ ᱞᱮᱠᱟ ᱨᱮᱯᱮ ᱪᱮᱫ ᱠᱮᱭᱟ, ᱚᱱᱟ ᱤᱫᱤ ᱠᱟᱛᱮ ᱜᱮ ᱱᱚᱣᱟ ᱵᱷᱤᱰᱤᱭᱳ ᱨᱤᱧ ᱞᱟᱹᱭ ᱠᱟᱜ ᱯᱮᱭᱟ ᱠᱤᱪᱷᱩᱴᱟ᱾ ᱛᱚ ᱫᱮᱞᱟ ᱵᱚ, ᱢᱟᱲᱟᱝ ᱥᱮᱫ ᱧᱮᱞ ᱯᱮ ᱵᱷᱤᱰᱤᱭᱳ᱾ ᱯᱷᱨᱮᱱᱰ, ᱛᱚ ᱟᱯᱮ ᱯᱞᱮ ᱥᱴᱳᱨ ᱨᱮ ᱥᱮᱱᱚᱜ ᱟᱯᱮ, ᱯᱞᱮ ᱥᱴᱳᱨ ᱨᱮ ᱥᱮᱱ ᱠᱟᱛᱮ ᱟᱯᱮ ᱦᱚᱨᱮᱝ ᱪᱤᱛᱤ ᱦᱚ ᱞᱟᱨᱱᱤᱝ ᱚᱱᱟ ᱟᱯᱮ ᱤᱱᱥᱴᱚᱞ ᱯᱮ᱾ ᱛᱚ ᱱᱚᱣᱟᱭ ᱵᱮᱱᱟᱣ ᱟᱠᱟᱫ ᱥᱟᱱᱛᱟᱲᱤ ᱰᱮᱵᱷᱞᱚᱯᱟᱨ᱾ ᱛᱚ ᱩᱱᱤ ᱱᱤᱛᱚᱝ ᱟᱹᱰᱤ ᱵᱮᱥ ᱵᱮᱥ ᱮᱯ ᱯᱞᱮ ᱥᱴᱳᱨ ᱨᱮ ᱯᱟᱵᱽᱞᱤᱥ ᱮᱫᱼᱟᱭ᱾ ᱛᱚ ᱱᱚᱣᱟ ᱦᱩᱭᱩᱜ ᱠᱟᱱᱟ, ᱨᱮᱵᱷᱮᱱᱤᱭᱩ ᱦᱩᱭᱩᱜ ᱠᱟᱱᱟ 4.3᱾ ᱛᱚ ᱱᱚᱣᱟ MB ᱦᱩᱭᱩᱜ ᱠᱟᱱᱟ 8.2 MB ᱠᱟᱱᱟ᱾ ᱨᱮᱴᱤᱝ ᱢᱮᱱᱟᱜᱼᱟ 3 ᱯᱞᱟᱥ ᱨᱮᱴᱤᱝ ᱢᱮᱱᱟᱜᱼᱟ, ᱰᱟᱣᱩᱱᱞᱳᱰ ᱟᱠᱟᱫ ᱠᱚ 100 ᱯᱞᱟᱥ᱾ ᱛᱚ ᱱᱚᱣᱟ ᱟᱯᱮ ᱤᱱᱥᱴᱚᱞ ᱨᱮ ᱠᱞᱤᱠ ᱯᱮ, ᱤᱱᱥᱴᱚᱞ ᱠᱮᱫ ᱛᱟᱭᱚᱢ ᱟᱯᱮ ᱪᱮᱫ ᱞᱮᱠᱟ ᱱᱚᱣᱟ ᱯᱮ ᱤᱭᱩᱡᱟ ᱤᱧ ᱟᱯᱮᱧ ᱞᱟᱹᱭ ᱟᱯᱮ ᱠᱟᱱᱟ᱾ ᱛᱚ ᱚᱱᱟ ᱤᱱᱥᱴᱚᱞ ᱠᱮᱫ ᱛᱟᱭᱚᱢ ᱳᱯᱮᱱ ᱨᱮ ᱠᱞᱤᱠ ᱯᱮ, ᱳᱯᱮᱱ ᱨᱮ ᱠᱞᱤᱠ ᱠᱮᱫ ᱛᱟᱭᱚᱢ ᱱᱚᱝᱠᱟ ᱟᱯᱮ ᱤᱱᱴᱟᱨᱯᱷᱮᱥ ᱯᱮ ᱧᱟᱢᱟ, ᱦᱚᱨᱮᱝ ᱪᱤᱛᱤ᱾ ᱛᱚ ᱧᱮᱞ ᱢᱮ, ᱦᱚᱨᱮᱝ ᱪᱤᱛᱤ ᱚᱞ ᱟᱠᱟᱱᱟ, ᱥᱴᱟᱨᱴ ᱚᱞ ᱟᱠᱟᱱᱟ, ᱥᱴᱟᱨᱴ ᱨᱮᱯᱮ ᱠᱞᱤᱠᱟ᱾ ᱛᱚ ᱥᱴᱟᱨᱴ ᱨᱮ ᱠᱞᱤᱠ ᱢᱟ, ᱥᱴᱟᱨᱴ ᱨᱮ ᱠᱞᱤᱠ ᱠᱮᱫ ᱛᱟᱭᱚᱢ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱟᱞᱯᱷᱟᱵᱮᱴᱟ ᱢᱮᱱᱟᱜᱼᱟ, ᱮᱸᱰᱮ ᱠᱷᱚᱱ ᱛᱮ ᱦᱚᱨᱮᱝ ᱴᱤᱝ, ᱴᱟᱭᱯᱤᱝ, ᱨᱤᱰᱤᱝ, ᱰᱤᱠᱥᱚᱱᱟᱨᱤ, ᱮᱵᱟᱣᱩᱴ, ᱤᱭᱩᱡᱽ᱾ ᱛᱚ ᱟᱯᱮ ᱱᱚᱣᱟ ᱡᱤᱱᱤᱥ ᱯᱮ ᱧᱟᱢᱮᱜᱼᱟ᱾ ᱛᱚ ᱟᱞᱯᱷᱟᱵᱮᱴ ᱨᱮ ᱟᱯᱮ ᱠᱞᱤᱠ ᱯᱮ, ᱟᱞᱯᱷᱟᱵᱮᱴ ᱨᱮᱯᱮ ᱠᱞᱤᱠ ᱠᱷᱟᱱ ᱫᱚ, ᱛᱚ ᱱᱚᱰᱮ ᱞᱳᱰᱤᱝᱚᱜ ᱠᱟᱱᱟ, ᱱᱟᱥᱮᱱᱟᱜ ᱛᱟᱺᱜᱤ ᱦᱩᱭᱩᱜᱼᱟ᱾ ᱛᱚ ᱟᱞᱯᱷᱟᱵᱮᱴ ᱨᱮᱯᱮ ᱠᱞᱤᱠ ᱠᱷᱟᱱ ᱫᱚ ᱱᱚᱝᱠᱟ ᱟᱯᱮ ᱧᱟᱢᱮᱜᱼᱟ ᱯᱮ ᱤᱱᱴᱟᱨᱯᱷᱮᱥ᱾ ᱦᱚᱛᱚ ᱢᱟ ᱟᱹᱞᱤᱧ ᱢᱟ ᱩᱱᱟᱹᱜ ᱵᱟᱹᱞᱤᱧ ᱵᱟᱲᱟᱭᱟ ᱨᱚᱲ ᱠᱚ, ᱟᱨ ᱯᱟᱲᱦᱟᱣ ᱠᱚ᱾ ᱛᱚ ᱪᱮᱫ ᱠᱚᱪᱚ ᱚᱞ ᱟᱠᱟᱱᱟ, ᱠᱞᱤᱠ ᱮᱱᱤ ᱞᱮᱴᱚᱨ ᱚᱞ ᱟᱠᱟᱱᱟ᱾ ᱟᱯᱮ ᱡᱩᱫᱤ ᱡᱟᱦᱟᱸ ᱞᱮᱴᱚᱨ ᱜᱮ ᱱᱚᱰᱮ ᱯᱮ ᱠᱞᱤᱠᱟ, ᱛᱚ ᱪᱮᱫ ᱪᱤᱠᱟᱹᱜᱼᱟ? ᱛᱚ ᱧᱮᱞ ᱢᱮ, ᱱᱚᱰᱮ ᱚᱰᱚᱠ ᱮᱱᱟ᱾ ᱟᱨᱜᱮ ᱚᱱᱠᱟ ᱜᱮ ᱠᱞᱤᱠᱟ, ᱡᱟᱦᱟᱱᱟᱜ ᱨᱮᱜᱮ ᱵᱮᱠ ᱨᱮ ᱠᱞᱤᱠᱟ, ᱚᱱᱠᱟ ᱜᱮ ᱟᱨᱜᱮ ᱠᱞᱤᱠᱟ᱾ ᱤᱝᱞᱤᱥ ᱛᱮᱦᱚᱸ ᱢᱮᱱᱟᱜᱼᱟ, ᱩᱲᱤᱭᱟ ᱛᱮᱦᱚᱸ ᱢᱮᱱᱟᱜᱼᱟ, ᱦᱤᱱᱫᱤ ᱛᱮᱦᱚᱸ ᱢᱮᱱᱟᱜᱼᱟ, ᱟᱨ ᱱᱚᱣᱟ ᱯᱟᱞᱮ ᱵᱟᱝᱜᱟᱞᱤ ᱛᱮᱦᱚᱸ ᱢᱮᱱᱟᱜᱼᱟ᱾ ᱛᱚ ᱯᱷᱨᱮᱱᱰ, ᱱᱚᱝᱠᱟ ᱟᱯᱮ ᱯᱮ ᱧᱟᱢᱮᱜᱼᱟ᱾ ᱵᱮᱠ ᱟᱯᱮ, ᱵᱮᱠ ᱠᱟᱛᱮ ᱳᱨᱤᱭᱮᱱᱴᱤᱝ ᱚᱞ ᱟᱠᱟᱱᱟ, ᱚᱱᱟ ᱨᱮᱯᱮ ᱠᱞᱤᱠᱟ᱾ ᱚᱱᱟ ᱨᱮ ᱠᱞᱤᱠ ᱠᱮᱫ ᱛᱟᱭᱚᱢ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱧᱮᱞ ᱢᱮ, ᱦᱤᱱᱫᱤ, ᱤᱝᱞᱤᱥ ᱢᱮᱱᱟᱜᱼᱟ ᱟᱨ ᱩᱲᱤᱭᱟᱹ᱾ ᱛᱚ ᱟᱯᱮ ᱱᱚᱰᱮ ᱠᱚᱞᱚᱨ ᱯᱮ ᱥᱤᱞᱮᱠᱴᱟ, ᱮᱸᱰᱮ ᱠᱷᱚᱱ ᱛᱮ ᱚᱞᱟᱯᱮ᱾ ᱟᱯᱮ ᱡᱩᱫᱤ ᱵᱟᱹᱭ ᱵᱟᱹᱭ ᱛᱮᱯᱮ ᱚᱞᱟ, ᱮᱱᱠᱷᱟᱱ ᱫᱚ ᱟᱹᱰᱤ ᱟᱨᱟᱢ ᱨᱮ ᱱᱚᱰᱮ ᱚᱞ ᱪᱟᱞᱟᱜ ᱠᱟᱱᱟ᱾ ᱟᱨ ᱡᱩᱫᱤ ᱟᱯᱮ ᱞᱚᱜᱚᱱ ᱞᱚᱜᱚᱱ ᱯᱮ ᱚᱞᱟ, ᱮᱱᱠᱷᱟᱱ ᱪᱷᱟᱲᱟ ᱪᱷᱟᱹᱲᱤᱜᱼᱟ᱾ ᱛᱚ ᱱᱚᱰᱮ ᱫᱚ ᱟᱯᱮ ᱚᱞ ᱠᱟᱛᱮ ᱯᱮ ᱪᱮᱫ ᱠᱮᱭᱟ᱾ ᱵᱮᱠ ᱨᱩᱣᱟᱹᱲ ᱯᱮ᱾ ᱮᱸᱰᱮ ᱠᱷᱚᱱ ᱛᱮ ᱴᱟᱭᱯᱤᱝ ᱚᱞ ᱟᱠᱟᱱᱟ, ᱴᱟᱭᱯᱤᱝ ᱨᱮ ᱟᱯᱮ ᱯᱮ ᱠᱞᱤᱠᱟ᱾ ᱛᱚ ᱱᱚᱰᱮ ᱟᱯᱮ ᱴᱟᱭᱯᱤᱝ ᱟᱯᱮ᱾ ᱛᱚ ᱴᱟᱭᱯᱤᱝᱚᱜ ᱠᱟᱱᱟ, ᱧᱮᱞ ᱢᱮ, ᱴᱟᱭᱯᱤᱝᱚᱜ ᱠᱟᱱᱟ᱾ ᱤᱧ ᱱᱚᱰᱮ ᱚᱥᱳᱠ ᱤᱧ ᱴᱟᱭᱤᱯ ᱮᱫᱟ᱾ ᱛᱚ ᱚᱥᱳᱠ ᱤᱧᱤᱧ ᱴᱟᱭᱤᱯ ᱠᱮᱜᱼᱟ᱾ ᱛᱚ ᱦᱩᱰᱤᱧ ᱫᱷᱟᱨᱟ ᱵᱟᱭ ᱧᱮᱞᱚᱜ ᱠᱟᱱᱟ, ᱧᱮᱞ ᱢᱮ᱾ ᱮᱸᱰᱮ ᱠᱷᱚᱱ ᱛᱮ ᱱᱚᱰᱮ ᱟᱯᱮ ᱠᱤᱵᱳᱨᱰ ᱪᱮᱫ ᱞᱮᱠᱟ ᱯᱮ ᱤᱭᱩᱡᱟ, ᱚᱱᱟ ᱤᱫᱤ ᱠᱟᱛᱮ ᱞᱟᱛᱟᱨ ᱨᱮ ᱚᱞ ᱟᱠᱟᱭ᱾ ᱛᱚ ᱚᱱᱟ ᱟᱯᱮ ᱧᱮᱞ ᱠᱟᱛᱮ ᱟᱯᱮ ᱯᱮ ᱤᱭᱩᱡᱽ ᱜᱮᱭᱟ᱾ ᱮᱸᱰᱮ ᱠᱷᱚᱱ ᱛᱮ ᱵᱮᱠ ᱦᱩᱭᱩᱜᱼᱟ, ᱵᱮᱠ ᱠᱟᱛᱮ ᱨᱤᱰᱤᱝ ᱚᱞ ᱟᱠᱟᱱᱟ, ᱚᱱᱟ ᱨᱮ ᱠᱞᱤᱠᱟ᱾ ᱛᱚ ᱱᱟᱥᱮᱱᱟᱜ ᱛᱟᱺᱜᱤ ᱦᱩᱭᱩᱜᱼᱟ, ᱱᱚᱰᱮ ᱰᱟᱣᱩᱱᱞᱳᱰᱚᱜ ᱠᱟᱱᱟ᱾ ᱛᱚ ᱱᱚᱰᱮ ᱧᱮᱞ ᱢᱮ, ᱦᱮᱡ ᱮᱱᱟ᱾ ᱱᱚᱰᱮ ᱚᱞ ᱟᱠᱟᱫ ᱪᱮᱛᱟᱱ ᱨᱮ ᱟᱢᱟᱜ ᱧᱩᱛᱩᱢ ᱪᱤᱠᱟᱹᱱᱟ, What is your name? ᱛᱚ ᱤᱱᱟᱹᱜᱮ ᱚᱞ ᱟᱠᱟᱱᱟ᱾ ᱵᱮᱠ ᱢᱟ, ᱵᱮᱠ ᱠᱟᱛᱮ ᱯᱷᱨᱮᱱᱰ ᱰᱤᱠᱥᱱᱟᱨᱤ ᱵᱟᱭ ᱦᱤᱡᱩᱜ ᱠᱟᱱᱟ, ᱟᱹᱰᱤ ᱜᱷᱟᱹᱲᱤᱡ ᱥᱟᱨᱪᱤᱝ ᱮ᱾ ᱛᱚ ᱪᱮᱫ ᱦᱚᱸ ᱵᱟᱝᱟ, ᱟᱵᱟᱣᱩᱴ ᱤᱭᱩᱡᱽ ᱨᱮ ᱵᱚ ᱠᱞᱤᱠᱟ᱾ ᱛᱚ ᱱᱚᱰᱮ ᱪᱮᱫ ᱮ ᱮᱢ ᱟᱠᱟᱫᱼᱟ? ᱛᱚ app as website developer Balakrama Tudu at Jamsudi, Post Bheya, Bahanada, District Mayurbhanj, Odisha. ᱛᱚ ᱟᱡᱟᱜ ᱯᱷᱳᱱ ᱱᱚᱢᱵᱚᱨ, ᱡᱤᱢᱮᱞ ID ᱠᱚ ᱮᱢ ᱟᱠᱟᱫᱼᱟ᱾ ᱟᱯᱮ ᱡᱩᱫᱤ ᱠᱚᱠᱚ ᱠᱚᱱᱴᱟᱠᱴ ᱥᱟᱱᱟ ᱯᱮᱭᱟ, ᱮᱱᱠᱷᱟᱱ ᱠᱚᱱᱴᱟᱠᱴ ᱠᱮᱭᱟ ᱯᱮ᱾ ᱛᱚ ᱮᱸᱰᱮ ᱠᱷᱚᱱ ᱛᱮ ᱥᱚᱱᱟᱛᱚᱱ ᱵᱟᱱᱟᱨᱟ, ᱛᱚ ᱟᱹᱠᱤᱱ ᱦᱚᱸ ᱠᱚᱱᱴᱟᱠᱴ ᱱᱚᱢᱵᱚᱨ ᱠᱤᱱ ᱮᱢ ᱟᱠᱟᱫᱼᱟ, ᱟᱯᱮ ᱯᱮ ᱠᱚᱱᱴᱟᱠᱴ ᱠᱮᱭᱟ, ᱡᱤᱢᱮᱞ ID ᱠᱚ᱾ ᱟᱯᱮ ᱱᱚᱣᱟ ᱚᱠᱚᱭ ᱠᱚ ᱞᱟᱲᱠᱟ ᱠᱚ ᱵᱟᱝ ᱦᱚ ᱠᱚ, ᱟᱯᱮ ᱱᱚᱣᱟ ᱡᱩᱫᱤ ᱟᱯᱮ ᱪᱮᱫᱚᱜ ᱥᱟᱱᱟ ᱯᱮᱭᱟ ᱠᱤᱪᱷᱩᱴᱟ, ᱱᱚᱰᱮ ᱦᱚᱸ ᱟᱯᱮ ᱯᱮ ᱪᱮᱫ ᱠᱮᱭᱟ᱾ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱮ᱾ ᱟᱨ ᱟᱯᱮ ᱡᱟᱣ ᱞᱮᱠᱟ ᱜᱮ ᱵᱷᱤᱰᱤᱭᱳ ᱠᱚ ᱥᱮᱭᱟᱨ ᱯᱮ, ᱵᱷᱤᱰᱤᱭᱳ ᱞᱟᱭᱤᱠ ᱯᱮ᱾ ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱵᱮᱞ ᱪᱤᱱᱦᱟᱹ ᱚᱰᱚᱠᱚᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱮ ᱴᱷᱮᱱ ᱥᱮᱴᱮᱨᱚᱜ ᱞᱟᱹᱜᱤᱫ ᱛᱮ᱾ ᱢᱟ ᱛᱚᱵᱮ, ᱡᱚᱭ ᱦᱤᱱᱫ᱾